ᱥᱟᱱᱟᱢ ᱠᱚᱜᱮ ᱡᱚᱦᱟᱨ, ᱟᱯᱮ ᱡᱚᱛᱚ ᱠᱚ ᱛᱮᱦᱮᱧᱟᱜ ᱵᱞᱚᱜ ᱨᱮ ᱥᱟᱹᱜᱩᱱ ᱫᱟᱨᱟᱢ᱾ ᱛᱚ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱵᱮᱥ ᱜᱮ ᱢᱮᱱᱟᱜ ᱯᱮᱭᱟ ᱟᱨ ᱵᱮᱥ ᱜᱮ ᱛᱟᱦᱮᱱ ᱯᱮ᱾ ᱟᱨ ᱤᱧ ᱦᱚᱸ ᱟᱹᱰᱤ ᱵᱮᱥ ᱜᱮ ᱢᱤᱱᱟᱹᱧᱟ᱾ ᱟᱨ ᱱᱤᱛᱚᱜ ᱤᱧ ᱠᱟᱹᱴᱤᱡ ᱵᱟᱡᱟᱨ ᱦᱮᱡ ᱟᱠᱟᱱᱟᱹᱧ᱾ ᱱᱚᱣᱟ ᱪᱟᱞᱟ ᱛᱟᱞᱮ ᱵᱟᱹᱪᱩᱜ ᱟᱹᱱᱤᱡ, ᱢᱟᱱᱮ ᱨᱟᱹᱯᱩᱫ ᱟᱠᱟᱱᱟ᱾ ᱟᱨ ᱚᱱᱟ ᱫᱚ ᱵᱟᱹᱞᱤ ᱪᱟᱞᱟ ᱠᱟᱱᱟ᱾ ᱛᱚ ᱱᱚᱣᱟ ᱜᱮ ᱦᱟᱛᱟᱣ ᱦᱮᱡ ᱟᱠᱟᱱᱟᱹᱧ᱾ ᱛᱚ ᱱᱚᱣᱟ ᱠᱚ ᱦᱟᱛᱟᱣ ᱵᱟᱲᱟ ᱠᱟᱛᱮ ᱨᱩᱣᱟᱹᱲᱟᱹᱧ ᱞᱚᱜᱚᱱ ᱜᱮ᱾ ᱛᱚ ᱪᱚᱞᱚ ᱛᱚᱵᱮ ᱟᱯᱮ ᱵᱷᱤᱰᱤᱭᱳ ᱧᱮᱞ ᱯᱮ ᱛᱮᱦᱮᱧ᱾ ᱟᱨ ᱱᱤᱛᱚᱜ ᱫᱚ ᱤᱵᱷᱤᱱᱤᱝ ᱴᱟᱭᱤᱢ ᱠᱟᱱᱟ ᱟᱨ ᱱᱤᱛᱚᱜ ᱫᱟᱠᱟ ᱠᱚᱧ ᱪᱚᱸᱫᱟ ᱟᱠᱟᱫᱼᱟ, ᱧᱮᱞ ᱫᱟᱲᱮᱭᱟᱹᱧ ᱠᱟᱱ ᱜᱮᱭᱟ ᱯᱮ᱾ ᱟᱨ ᱢᱟᱨᱟᱝ ᱰᱮᱠᱪᱤ ᱨᱤᱧ ᱪᱚᱸᱫᱟ ᱟᱠᱟᱫᱼᱟ, ᱪᱮᱫᱟᱜ ᱥᱮ ᱜᱚᱨᱚᱢ ᱫᱤᱱ ᱠᱟᱱᱟ ᱛᱚ, ᱮᱱᱠᱷᱟᱱ ᱵᱟᱥᱠᱮ ᱫᱟᱠᱟ ᱠᱟᱜ ᱠᱟᱱᱟᱞᱮ ᱟᱹᱭᱩᱵ ᱨᱮ ᱪᱚᱸᱫᱟ ᱠᱟᱛᱮᱫ, ᱥᱮᱛᱟᱜ ᱚᱱᱟ ᱜᱮᱞᱮ ᱡᱚᱢᱮᱜᱼᱟ᱾ ᱛᱚ ᱴᱷᱟᱱᱰᱟ ᱴᱷᱟᱱᱰᱟ, ᱵᱟᱠᱷᱟᱱ ᱫᱚ ᱜᱚᱨᱚᱢ ᱫᱤᱱ ᱫᱚ ᱞᱚᱞᱚ ᱫᱟᱠᱟ ᱫᱚ ᱵᱷᱟᱹᱜᱤ ᱜᱮ ᱵᱟᱝ ᱵᱩᱡᱷᱟᱹᱜᱼᱟ, ᱵᱟᱝ ᱥᱤᱵᱤᱞᱟ ᱟᱨ ᱡᱚᱢ ᱦᱚᱸ ᱵᱟᱭ ᱥᱟᱱᱟᱣᱟ, ᱥᱚᱠᱛᱚ ᱥᱤᱛᱩᱝ ᱠᱟᱱᱟ ᱛᱚ, ᱚᱱᱟ ᱠᱷᱟᱹᱛᱤᱨ᱾ ᱛᱚ ᱱᱤᱛᱚᱜ ᱤᱧ ᱱᱚᱰᱮ ᱫᱟᱠᱟᱧ ᱪᱚᱸᱫᱟ ᱟᱠᱟᱫᱼᱟ ᱟᱨ ᱱᱚᱣᱟ ᱦᱟᱸᱰᱷᱟ ᱫᱚ ᱟᱹᱡᱟᱹᱲᱤᱭᱮᱱᱟ᱾ ᱛᱚ ᱱᱤᱛᱚᱜ ᱤᱧ ᱪᱟᱞᱟᱜ ᱠᱟᱹᱱᱟᱹᱧ ᱡᱚᱢ ᱫᱟᱜ ᱟᱹᱜᱩ᱾ ᱟᱨ ᱟᱞᱮ ᱫᱚ ᱡᱚᱢ ᱫᱟᱜ ᱟᱹᱜᱩ ᱫᱚ ᱟᱹᱰᱤ ᱥᱟᱺᱜᱤᱧ ᱪᱟᱞᱟᱜ ᱦᱩᱭᱩᱜᱼᱟ, ᱱᱤᱛᱚᱜ ᱧᱮᱞ ᱫᱟᱲᱮᱭᱟᱜ ᱠᱟᱱ ᱜᱮᱭᱟ, ᱦᱟᱱᱛᱮ ᱵᱟᱹᱫᱽ ᱥᱮᱱ ᱞᱮ ᱪᱟᱞᱟᱜᱼᱟ᱾ ᱛᱚ ᱚᱸᱰᱮ ᱜᱤᱧ ᱪᱟᱞᱟᱜ ᱠᱟᱱᱟ ᱤᱧ ᱦᱚᱸ᱾ ᱛᱚ ᱟᱹᱰᱤ ᱥᱟᱺᱜᱤᱧ ᱠᱷᱚᱱ ᱡᱚᱢ ᱫᱟᱜ ᱫᱚᱞᱮ ᱟᱹᱜᱩᱭᱟ᱾ ᱛᱚ ᱴᱷᱤᱠ ᱜᱮᱭᱟ ᱛᱚᱵᱮ, ᱪᱚᱞᱚ ᱤᱧ ᱫᱚ ᱫᱟᱜ ᱠᱚᱧ ᱟᱹᱜᱩ ᱞᱮᱜᱮ ᱟᱨ ᱧᱮᱞ ᱯᱮ ᱵᱷᱤᱰᱤᱭᱳ ᱢᱩᱪᱟᱹᱫ ᱫᱷᱟᱹᱵᱤᱡ᱾ ᱛᱚ ᱱᱚᱜᱼᱚᱭ ᱛᱟᱨᱟ ᱱᱚᱰᱮ ᱫᱟᱜ ᱞᱩ ᱡᱟᱭᱜᱟᱧ ᱥᱮᱴᱮᱨᱮᱱᱟ᱾ ᱟᱨ ᱱᱚᱜᱼᱚᱭ ᱛᱟᱨᱟ ᱫᱚᱠᱚ ᱢᱮᱱᱟ, ᱚᱱᱟ ᱫᱚᱠᱚ ᱢᱮᱱᱟ ᱰᱟᱹᱰᱤ ᱠᱩᱧ, ᱰᱟᱹᱰᱤ ᱠᱩᱧ ᱠᱚ ᱢᱮᱱᱟ᱾ ᱛᱚ ᱱᱚᱰᱮ ᱠᱷᱚᱱᱟᱜ ᱜᱮ ᱡᱚᱢ ᱫᱟᱜ ᱫᱚᱞᱮ ᱤᱫᱤᱭᱟ, ᱠᱷᱟᱹᱞᱤ ᱫᱟᱠᱟ ᱞᱟᱹᱜᱤᱫ ᱜᱮ ᱱᱚᱰᱮ ᱠᱷᱚᱱ ᱫᱚᱞᱮ ᱤᱫᱤᱭᱟ, ᱟᱨ ᱵᱟᱫ ᱵᱟᱹᱠᱤ ᱫᱚ ᱡᱚᱛᱚ ᱡᱷᱟᱝᱠᱚᱲ ᱠᱷᱚᱱᱟᱜ᱾ ᱛᱚ ᱱᱚᱜᱼᱚᱭ ᱛᱟᱨᱟ ᱧᱮᱞ ᱫᱟᱲᱮᱭᱟᱹᱧ ᱠᱟᱱᱟ ᱯᱮ ᱪᱮᱫ ᱞᱮᱠᱟ ᱨᱟᱠᱟᱵ ᱦᱩᱭᱩᱜᱼᱟ᱾ ᱛᱚ ᱪᱚᱞᱚ ᱛᱚᱵᱮ, ᱤᱧ ᱱᱤᱛᱚᱜ ᱱᱚᱣᱟ ᱠᱚ ᱞᱩ ᱜᱚᱫᱟᱹᱧ ᱡᱚᱞᱫᱤ ᱡᱚᱞᱫᱤ ᱥᱮ᱾ ᱯᱮᱨᱮᱡᱟᱢ? SM Creation presents. ᱪᱮᱫ? ᱦᱮᱸ? ᱵᱟᱹᱧ ᱯᱮᱨᱮᱡ ᱟᱠᱟᱫᱼᱟ, ᱟᱫᱷᱟ ᱜᱤᱧ ᱞᱩ ᱟᱠᱟᱫᱼᱟ᱾ ᱤᱨᱤᱞ ᱠᱩᱲᱤ ᱛᱤᱧ ᱪᱮᱫ ᱠᱚ ᱧᱩᱛ ᱯᱟᱲᱟᱝ ᱠᱩᱪᱟᱹ᱾ ᱫᱩ ᱪᱟᱞᱟᱜ ᱵᱤᱱ ᱫᱩ᱾ ᱠᱤ ᱪᱚᱠᱞᱮᱴ? ᱢᱚᱛᱮ ᱵᱤ ᱫᱤᱭᱚ᱾ ᱫᱩ᱾ ᱟᱞᱮ ᱫᱚ ᱥᱟᱺᱜᱤᱧ ᱫᱟᱜ ᱞᱩ ᱱᱚᱜᱼᱚ ᱱᱚᱝᱠᱟ ᱵᱟᱹᱫᱽ ᱥᱮᱱ ᱠᱷᱚᱱ ᱞᱮ ᱟᱹᱜᱩᱭᱟ ᱡᱚᱢ ᱫᱟᱜ ᱫᱚ᱾ ᱟᱨ ᱫᱟᱠᱟᱧ ᱪᱚᱸᱫᱟ ᱦᱚᱴᱚ ᱟᱠᱟᱫᱼᱟ᱾ ᱟᱨ ᱚᱸᱰᱮ ᱨᱩᱭᱮᱫᱼᱟ ᱠᱚ, ᱮᱱᱮᱡ ᱟᱠᱚ ᱱᱟᱦᱟᱜ᱾ ᱪᱚᱞᱚ, ᱤᱧ ᱚᱲᱟᱜ ᱥᱮᱴᱮᱨ ᱞᱮᱱᱜᱮ, ᱦᱮᱸ ᱥᱮ᱾ ᱚᱸᱰᱮ ᱟᱹᱰᱤ ᱦᱚᱲ ᱢᱮᱱᱟᱜ ᱠᱚᱣᱟ, ᱵᱟᱠᱷᱟᱱ ᱠᱚ ᱠᱚᱭᱚᱜ ᱠᱟᱹᱧᱟ ᱱᱟᱦᱟᱜ᱾ ᱥᱮᱴᱮᱨᱮᱱᱟᱹᱧ ᱚᱲᱟᱜ ᱫᱟᱜ ᱟᱹᱜᱩ ᱠᱟᱛᱮ᱾ ᱟᱨ ᱫᱟᱜ ᱟᱹᱜᱩ ᱫᱚ ᱦᱩᱭᱱᱟ, ᱱᱤᱛᱚᱜ ᱫᱟᱠᱟ ᱯᱟᱥᱟᱝ ᱠᱟᱱᱟ᱾ ᱥᱟᱰᱮ ᱠᱟᱱᱟ ᱨᱟᱭ ᱨᱟᱭ᱾ ᱫᱟᱜ ᱫᱚ ᱵᱟᱭ ᱥᱟᱰᱮ ᱠᱟᱱᱟ ᱪᱮ? ᱵᱟᱝᱟ᱾ ᱯᱷᱮᱱ ᱥᱟᱰᱮ ᱠᱟᱱᱟ, ᱱᱚᱛᱮᱱᱟᱜ ᱞᱟᱭᱤᱴ᱾ ᱞᱟᱭᱤᱴ ᱤᱧ ᱚᱯᱷ ᱠᱟᱜᱼᱟ᱾ ᱫᱮ᱾ ᱱᱚᱰᱮ ᱫᱟᱠᱟᱧ ᱪᱚᱸᱫᱟ ᱟᱠᱟᱫᱼᱟ ᱥᱟᱦᱟᱱ ᱛᱮ᱾ ᱟᱨ ᱱᱤᱛᱚᱜ ᱟᱹᱭᱩᱵ ᱨᱮᱜᱮ ᱫᱟᱠᱟ ᱠᱟᱜ ᱠᱟᱹᱱᱟᱹᱧ, ᱪᱮᱫᱟᱜ ᱥᱮ ᱜᱚᱨᱚᱢ ᱫᱤᱱ ᱠᱟᱱᱟ ᱛᱚ, ᱮᱱᱠᱷᱟᱱ ᱜᱚᱨᱚᱢ ᱫᱟᱠᱟ ᱵᱟᱭ ᱡᱚᱢ ᱥᱟᱱᱟ ᱠᱟᱱᱟ ᱥᱮᱛᱟᱜ ᱴᱟᱭᱤᱢ, ᱵᱟᱥᱠᱮ ᱫᱟᱠᱟ ᱜᱮ᱾ ᱯᱩᱨᱟᱹ ᱜᱚᱨᱚᱢ ᱵᱩᱡᱷᱟᱹᱜ ᱠᱟᱱᱟ, ᱥᱤᱛᱩᱝ ᱵᱩᱡᱷᱟᱹᱜ ᱠᱟᱱᱟ, ᱚᱱᱟ ᱠᱷᱟᱹᱛᱤᱨ ᱱᱤᱛᱚᱜ ᱫᱟᱠᱟ ᱠᱟᱜ ᱞᱮ᱾ ᱟᱨ ᱜᱟᱯᱟ ᱫᱚ ᱴᱷᱟᱱᱰᱟ ᱴᱷᱟᱱᱰᱟ ᱡᱚᱢᱟᱞᱮ᱾ ᱛᱤᱱᱟᱹᱜ ᱵᱚᱱ ᱠᱷᱟᱸᱡᱚᱭᱟ ᱪᱟᱣᱞᱮ ᱜᱟᱯᱟ ᱞᱟᱹᱜᱤᱫ ᱠᱚ? ᱤᱭᱟᱹ, ᱦᱳᱭ, ᱱᱤᱛᱚᱜ ᱡᱟᱦᱟᱸᱭ ᱜᱮ ᱱᱟᱜ ᱠᱚ ᱫᱟᱠᱟᱭᱮᱜᱼᱟ᱾ ᱜᱟᱯᱟ ᱞᱟᱹᱜᱤᱫ ᱠᱚ᱾ ᱟᱨ ᱱᱤᱛᱚᱜ ᱤᱧᱟᱹᱜ ᱫᱟᱜ ᱛᱤᱧ ᱵᱟᱥᱟᱝ ᱮᱱᱟ, ᱟᱨ ᱱᱤᱛᱚᱜ ᱤᱧ ᱪᱟᱣᱞᱮᱧ ᱠᱷᱟᱸᱡᱚᱭᱟ᱾ ᱟᱨ ᱠᱷᱟᱸᱡᱚ ᱢᱟᱲᱟᱝ ᱨᱮᱫᱚ ᱱᱚᱣᱟ ᱫᱚ ᱯᱩᱨᱟᱹ ᱱᱮᱥᱮᱥᱟᱨᱤ ᱜᱮᱭᱟ, ᱥᱟᱞᱟ ᱯᱟᱲᱟᱜᱼᱟ, ᱪᱮᱫᱟᱜ ᱥᱮ ᱩᱵ ᱠᱚ ᱛᱟᱦᱮᱱ ᱜᱮᱭᱟ ᱟᱨ ᱚᱱᱟ ᱵᱞᱟᱠ ᱵᱞᱟᱠ ᱪᱟᱣᱞᱮ ᱚᱱᱟ ᱠᱚ ᱛᱟᱦᱮᱱ ᱜᱮᱭᱟ, ᱛᱚ ᱵᱷᱟᱹᱜᱤ ᱵᱟᱝ ᱵᱩᱡᱷᱟᱹᱜᱼᱟ᱾ ᱚᱱᱟ ᱠᱷᱟᱹᱛᱤᱨ ᱱᱚᱰᱮ ᱪᱟᱣᱞᱮ ᱥᱟᱞᱟᱭᱮᱫ ᱟᱹᱧ᱾ ᱟᱨ ᱛᱚ ᱴᱷᱤᱠ ᱜᱮᱭᱟ, ᱛᱚᱵᱮ ᱪᱚᱞᱚ ᱢᱟᱲᱟᱝ ᱥᱮᱫ ᱵᱷᱤᱰᱤᱭᱳ ᱧᱮᱞ ᱯᱮ᱾ Good morning. ᱛᱮᱦᱮᱧ ᱫᱚ ᱱᱮᱠᱥᱴ ᱰᱮ ᱠᱟᱱᱟ ᱟᱨ ᱦᱚᱞᱟ ᱡᱚᱢ ᱵᱟᱲᱟ ᱠᱟᱛᱮ ᱡᱟᱹᱯᱤᱫ ᱦᱩᱭᱱᱟ, ᱛᱚ ᱟᱨ ᱵᱷᱤᱰᱤᱭᱳ ᱵᱟᱹᱧ ᱵᱮᱱᱟᱣ ᱞᱮᱭᱟ᱾ ᱛᱚ ᱛᱮᱦᱮᱧ ᱫᱚ ᱫᱚᱥᱟᱨ ᱫᱤᱱ ᱠᱟᱱᱟ ᱟᱨ ᱱᱚᱰᱮ ᱯᱮ ᱧᱮᱞ ᱫᱟᱲᱮᱭᱟᱜ ᱠᱟᱱᱟ ᱯᱩᱨᱟᱹ ᱵᱷᱤᱲ ᱟᱠᱟᱱᱟᱞᱮ᱾ ᱩᱱᱤ ᱪᱩᱲᱤ ᱵᱟᱞᱟ ᱦᱮᱡ ᱟᱠᱟᱱᱟ, ᱦᱳᱣᱟᱭᱤᱴ ᱵᱟᱞᱟ ᱪᱩᱲᱤ ᱟᱹᱜᱩ ᱟᱠᱟᱫᱼᱟᱭ᱾ ᱟᱨ ᱤᱧ ᱦᱚᱞᱟ ᱛᱤᱧ ᱪᱮᱫ ᱤᱧᱟᱹᱜ ᱦᱳᱣᱟᱭᱤᱴ ᱵᱟᱞᱟ ᱪᱩᱲᱤ ᱛᱤᱧ ᱨᱟᱹᱯᱩᱫ ᱮᱱᱟ᱾ ᱛᱚ ᱦᱚᱞᱟ ᱛᱤᱧ ᱨᱟᱹᱯᱩᱫ ᱮᱱᱟ ᱟᱨ ᱛᱮᱦᱮᱧ ᱠᱷᱟᱱ ᱜᱮ ᱥᱮᱛᱟᱜ ᱨᱮ ᱦᱳᱣᱟᱭᱤᱴ ᱵᱟᱞᱟ ᱪᱩᱲᱤ ᱟᱹᱜᱩ ᱠᱮᱜᱼᱟᱭ᱾ ᱛᱚ ᱛᱤᱱᱟᱹᱜ ᱠᱩᱥᱤ ᱨᱮᱱᱟᱜ ᱠᱟᱛᱷᱟ ᱪᱮ ᱵᱟᱝᱟ? ᱤᱧ ᱠᱷᱟᱱ ᱢᱮᱱᱮᱫ ᱜᱤᱭᱟᱹᱧ ᱚᱠᱟᱨᱤᱧ ᱦᱟᱛᱟᱣᱟᱧ ᱢᱮᱱᱮᱫᱼᱟ, ᱟᱨ ᱱᱚᱛᱮ ᱢᱟ ᱥᱩᱨ ᱨᱮ ᱫᱚᱠᱟᱱ ᱦᱚᱸ ᱵᱟᱹᱪᱩᱜ ᱟᱹᱱᱤᱡ, ᱛᱚ ᱚᱠᱟᱨᱮᱢ ᱦᱟᱛᱟᱣᱟ? ᱟᱨ ᱛᱤ ᱦᱚᱸ ᱵᱷᱟᱹᱜᱤ ᱵᱟᱝ ᱧᱮᱞᱚᱜ ᱠᱟᱱᱟ᱾ ᱛᱚ ᱤᱧ ᱫᱚ ᱟᱨ ᱦᱟᱛᱟᱣ ᱟᱠᱟᱫᱟᱹᱧ ᱚᱞᱨᱮᱰᱤ᱾ ᱛᱚ ᱱᱤᱛᱚᱜ ᱱᱚᱰᱮ ᱵᱟᱪᱷᱟᱣᱮᱫᱼᱟ ᱠᱚ ᱟᱠᱚ, ᱩᱱᱠᱩ ᱠᱚ ᱦᱚᱯᱚᱱ ᱟᱭᱳ ᱠᱚ ᱡᱟᱦᱟᱸ ᱠᱚ ᱦᱟᱛᱟᱣᱮᱫᱼᱟ ᱠᱚ, ᱟᱨ ᱩᱱᱤ ᱫᱚ ᱵᱤᱴᱤ ᱠᱟᱱᱟᱭ, ᱩᱱᱤ ᱦᱚᱸ ᱪᱩᱲᱤ ᱧᱟᱢ ᱠᱟᱱᱟᱭ᱾ ᱛᱚ ᱚᱱᱟᱜᱤᱧ ᱢᱮᱛᱟᱭ ᱠᱟᱱᱟ, ᱫᱮᱞᱟᱧ ᱦᱟᱛᱟᱣ ᱟᱢᱟ ᱪᱩᱲᱤ, ᱢᱮᱛᱟᱭ ᱠᱟᱹᱱᱟᱹᱧ᱾ ᱛᱚ ᱱᱚᱜᱼᱚᱭ ᱛᱚᱨᱟ ᱪᱩᱲᱤ ᱦᱟᱛᱟᱣ ᱠᱮᱜᱼᱟᱹᱧ ᱟᱨ ᱦᱚᱨᱚᱜ ᱴᱷᱤᱠ ᱠᱮᱜᱼᱟᱹᱧ᱾ ᱤᱧ ᱫᱚ ᱡᱟᱦᱟᱸ ᱞᱮᱠᱟᱧ ᱦᱟᱛᱟᱣ ᱠᱮᱜᱼᱟ ᱚᱱᱠᱟᱧ ᱦᱚᱨᱚᱜ ᱟᱠᱟᱫᱼᱟ, ᱡᱟᱦᱟᱸ ᱪᱩᱲᱤ ᱯᱮ ᱧᱮᱞᱮᱫᱼᱟ ᱥᱮ ᱛᱤᱨᱮ, ᱚᱱᱟᱜᱤᱧ ᱦᱟᱛᱟᱣ ᱠᱮᱜᱼᱟ᱾ ᱟᱨ ᱱᱤᱛᱚᱜ ᱪᱩᱲᱤ ᱠᱚ ᱦᱟᱛᱟᱣ ᱦᱩᱭ ᱠᱟᱛᱮ ᱰᱟᱭᱨᱮᱠᱴ ᱦᱮᱡ ᱮᱱᱟᱹᱧ ᱩᱛᱩ ᱪᱚᱸᱫᱟ᱾ ᱫᱟᱠᱟ ᱢᱟ ᱵᱟᱞᱮ ᱪᱚᱸᱫᱟᱭᱟ ᱥᱮᱛᱟᱜ ᱢᱟ, ᱛᱚ ᱩᱛᱩ ᱵᱟᱹᱧ ᱪᱚᱸᱫᱟ ᱞᱮᱫ ᱛᱟᱦᱮᱱᱚᱜ᱾ ᱛᱚ ᱱᱚᱰᱮ ᱤᱧ ᱩᱛᱩᱭᱮᱫ ᱟᱹᱧ ᱚᱱᱟ ᱯᱮᱸᱭᱟᱡᱽ ᱟᱲᱟᱜ ᱟᱨ ᱠᱩᱥᱟᱹ ᱟᱲᱟᱜ, ᱜᱟᱹᱫᱷᱟᱹᱨᱤ ᱟᱲᱟᱜ ᱦᱚᱸᱵᱚ ᱞᱟᱹᱭ ᱜᱮᱭᱟ, ᱚᱱᱟ ᱩᱛᱩᱭᱮᱫ ᱟᱹᱧ ᱢᱤᱠᱥ᱾ ᱟᱨ ᱱᱚᱰᱮ ᱢᱤᱫᱴᱤᱡ ᱵᱟᱹᱵᱩ ᱦᱚᱲ ᱛᱟᱞᱮ ᱦᱮᱡ ᱟᱠᱟᱱᱟᱭ, ᱛᱚ ᱚᱱᱛᱮ ᱦᱚᱸ ᱫᱷᱮᱭᱟᱱ ᱧᱚᱜ ᱟᱭ ᱠᱟᱹᱱᱟᱹᱧ ᱟᱨ ᱱᱚᱛᱮ ᱩᱛᱩ ᱦᱚᱸᱧ ᱪᱚᱸᱫᱟᱭᱮᱫᱼᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱯᱮ ᱪᱮᱫ ᱠᱚ ᱪᱮᱠᱟ ᱦᱩᱭᱩᱜ ᱠᱟᱱᱟ ᱛᱮᱦᱮᱧ, ᱦᱮᱸ ᱪᱮ᱾ ᱛᱮᱨᱮᱞ ᱵᱤᱞᱤ ᱡᱚᱢ ᱦᱩᱭᱩᱜ ᱠᱟᱱᱟ᱾ ᱴᱟᱠᱞᱤ ᱫᱚ ᱵᱟᱹᱧ ᱴᱟᱠᱞᱤᱭᱟ, ᱦᱮᱸ᱾ ᱦᱚᱯᱚᱱ ᱵᱤᱴᱤᱧ ᱢᱩᱱᱰᱨᱟᱹᱭ ᱞᱟᱹᱜᱤᱫ ᱠᱤᱪᱚᱜ ᱠᱤᱪᱚᱜ᱾ ᱵᱟᱹᱧ ᱴᱟᱠᱞᱤ ᱢᱮᱭᱟ, ᱴᱟᱠᱞᱤ ᱫᱚ ᱪᱮᱫ? ᱦᱮᱸ? ᱦᱮᱵᱮ ᱜᱚᱫ ᱢᱮ, ᱧᱮᱞᱟᱧ ᱦᱮᱵᱮ ᱜᱚᱫ᱾ ᱟᱞᱦᱟ ᱵᱟ᱾ ᱚ, ᱠᱟᱱ ᱜᱤᱫᱟᱹ ᱛᱤᱧ ᱫᱚ ᱦᱚᱯᱚᱱ ᱜᱤᱫᱟᱹ ᱫᱚ ᱦᱮᱵᱮ ᱜᱚᱫᱚᱜ᱾ ᱨᱟᱜ ᱠᱟᱱᱟ, ᱧᱮᱞ ᱠᱟᱱᱟ ᱠᱚ ᱦᱚᱲ ᱠᱚ᱾ ᱨᱟᱜ ᱠᱟᱱᱟ, ᱧᱮᱞ ᱠᱟᱱᱟ ᱠᱚ ᱦᱚᱲ ᱠᱚ ᱨᱟᱜ ᱠᱟᱱᱟ᱾ ᱪᱮᱫ ᱠᱚ ᱪᱤᱠᱟᱹᱭᱟ ᱚᱸᱰᱮ? ᱪᱮᱫ ᱠᱚ ᱪᱤᱠᱟᱹᱭᱮᱫᱼᱟ? ᱚᱠᱚᱭ ᱵᱚᱞᱚ ᱟᱠᱟᱱᱟ? ᱪᱮᱫ ᱞᱮᱠᱟᱛᱮ ᱨᱟᱠᱟᱵᱼᱟ ᱱᱟᱦᱟᱜ? ᱵᱷᱤᱸᱫᱟᱹᱲ ᱟᱞᱚ ᱵᱷᱤᱸᱫᱟᱹᱲ, ᱵᱷᱤᱸᱫᱟᱹᱲ᱾ ᱦᱚᱯᱚᱱ ᱵᱮᱵᱤ ᱢᱩᱸᱰᱨᱟᱹᱜᱼᱟᱭ ᱪᱮ ᱢᱟ? ᱠᱤᱭᱩᱴ ᱫᱷᱟᱨᱟ ᱢᱩᱸᱰᱨᱟᱹ ᱠᱮᱫᱮᱭᱟᱹᱧ᱾ ᱪᱮᱫ ᱠᱚ ᱞᱟᱹᱭᱟ? ᱦᱟᱯᱮ ᱨᱮ, ᱱᱚᱝᱠᱟ ᱛᱮ ᱦᱮᱡ ᱥᱩᱨ ᱫᱚ ᱯᱟᱸᱡᱟ ᱠᱚ᱾ ᱱᱚᱰᱮ᱾ ᱦᱚᱪᱟᱭ ᱦᱚᱪᱚ ᱜᱚᱫ ᱠᱮᱫ ᱢᱮᱭᱟ᱾ ᱢᱩᱸᱰᱨᱟᱹᱭ ᱨᱟᱹᱜᱤᱜ ᱠᱟᱱᱟ, ᱦᱚᱯᱚᱱ ᱴᱤ ᱵᱟᱭ ᱢᱩᱸᱰᱨᱟᱹ ᱦᱚᱪᱚᱧ ᱠᱟᱱᱟ᱾ ᱦᱟᱱᱮ ᱰᱟᱹᱝᱨᱤ ᱠᱚ ᱠᱟᱱᱟ ᱠᱚ, ᱰᱟᱹᱝᱨᱤ ᱠᱚ᱾ ᱱᱚᱜᱼᱚᱭ ᱛᱟᱨᱟ ᱦᱚᱯᱚᱱ ᱵᱤᱴᱤ ᱨᱟᱜᱮᱜᱼᱟᱭ, ᱵᱟᱭ ᱢᱩᱸᱰᱨᱟᱹ ᱦᱚᱪᱚᱣᱟᱜ ᱠᱟᱱᱟ᱾ ᱚᱱᱮ ᱢᱮᱨᱚᱢ ᱛᱟᱞᱮ᱾ ᱢᱤᱫᱴᱟᱝ ᱮᱥᱮᱫᱚᱜ ᱠᱟᱱᱟ, ᱤᱱᱠᱟᱹ ᱛᱮ ᱢᱩᱸᱰᱨᱟᱹ, ᱤᱱᱠᱟᱹ ᱛᱮ᱾ ᱠᱮᱪᱮᱫ, ᱠᱮᱪᱮᱫ᱾